ᱥᱟᱶᱛᱮ ᱟᱵᱮᱱ ᱜᱚᱢᱠᱮ, ᱤᱧᱟᱹᱜ ᱨᱚᱲ ᱟᱸᱡᱚᱢᱚᱜ ᱠᱟᱱᱟ? ᱚᱱᱟᱛᱮ ᱠᱟᱹᱴᱤᱡ ᱡᱳᱨ ᱧᱚᱜ ᱤᱧ ᱨᱚᱲᱮᱫ, ᱪᱮᱫᱟᱜ ᱥᱮ ᱰᱤᱥᱴᱮᱱᱥ ᱨᱮ ᱢᱤᱱᱟᱹᱧᱟ᱾ ᱟᱸᱡᱚᱢᱚᱜ ᱠᱟᱱᱟ ᱯᱟᱞᱮ? ᱟᱸᱡᱚᱢᱚᱜ ᱠᱟᱱᱟ, ᱦᱳᱭ᱾ ᱜᱚᱢᱠᱮ, ᱤᱧᱟᱹᱜ ᱟᱨᱦᱚᱸᱧ ᱫᱚᱦᱲᱟᱭᱮᱫᱼᱟ, ᱢᱚᱫᱚᱱ ᱦᱮᱢᱵᱨᱚᱢ ᱫᱟᱫᱟ ᱚᱱ ᱨᱮᱠᱚᱨᱰ ᱫᱤᱥᱚᱢ ᱦᱚᱲ ᱛᱟᱞᱟᱨᱮ, ᱥᱟᱶᱛᱟ ᱮᱵᱷᱮᱱ ᱥᱟᱢᱟᱝ ᱨᱮ, ᱟᱨ ᱱᱤᱱᱟᱹᱜ ᱥᱟᱸᱜᱮ ᱟᱠᱚ ᱠᱚ ᱦᱮᱡ ᱟᱠᱟᱱ, ᱩᱱᱠᱩ ᱛᱟᱞᱟᱨᱮ ᱱᱚᱰᱮ ᱨᱚᱲ ᱥᱟᱱᱟᱧ ᱠᱟᱱᱟ᱾ ᱱᱚᱣᱟ ᱫᱚ ᱜᱟᱨᱡᱟ ᱥᱟᱞᱟᱜ, ᱢᱚᱫᱚᱱ ᱫᱚ ᱥᱟᱹᱨᱤᱜᱮ ᱡᱩᱫᱤ ᱫᱟᱲᱮ ᱢᱮᱱᱟᱜ ᱛᱟᱭᱟ, ᱛᱚ ᱨᱚᱵᱤᱱ ᱦᱮᱢᱵᱨᱚᱢ ᱱᱚᱰᱮ ᱪᱤᱨᱤᱲ ᱦᱚᱪᱚᱭ ᱢᱟ, ᱟᱨ ᱵᱟᱝᱠᱷᱟᱱ ᱵᱚᱸᱜᱟ ᱫᱟᱲᱮ ᱛᱮ ᱱᱚᱝᱠᱟ ᱱᱚᱰᱮ ᱠᱷᱚᱱᱮ ᱵᱤᱫᱞᱟᱹᱣ ᱜᱚᱫ ᱠᱟᱭ ᱢᱟ, ᱡᱮᱱᱚ ᱜᱟᱰᱟ ᱨᱮ ᱪᱟᱞᱟᱣ ᱠᱟᱛᱮ ᱧᱩᱨᱩᱜ᱾ ᱤᱧᱟᱹᱜ ᱛᱟᱭᱚᱢ ᱨᱮ ᱱᱚᱰᱮ ᱯᱟᱥᱮ ᱵᱟᱨ ᱯᱮ ᱠᱚᱫᱚᱢ ᱜᱮ ᱦᱩᱭᱩᱜᱼᱟ, ᱠᱷᱩᱵ ᱡᱳᱨ ᱯᱷᱩᱴ ᱛᱮ ᱡᱩᱫᱤ ᱵᱚᱱ ᱞᱮᱠᱷᱟᱭᱟ, ᱛᱚ ᱱᱚᱰᱮ 20 ᱯᱷᱩᱴ ᱜᱟᱱ, 20 ᱯᱷᱩᱴ ᱥᱟᱺᱜᱤᱧ ᱨᱮᱜᱮ, 20 ᱯᱷᱩᱴ ᱥᱟᱺᱜᱤᱧ ᱨᱮᱜᱮ ᱜᱟᱰᱟ ᱢᱮᱱᱟᱜᱼᱟ᱾ ᱡᱩᱫᱤ ᱱᱤᱱᱟᱹᱜ ᱮ ᱠᱟᱹᱢᱤᱭᱟ, ᱛᱚ ᱱᱚᱰᱮ ᱡᱟᱦᱟᱸ ᱪᱮᱞᱮᱧᱡᱽ ᱴᱟᱠᱟ ᱠᱟᱹᱣᱰᱤ ᱚᱰᱟᱣ ᱟᱠᱟᱱᱟ, ᱱᱚᱰᱮ ᱨᱚᱵᱤᱱ ᱦᱮᱢᱵᱨᱚᱢ ᱮᱢᱛᱮ ᱨᱚᱵᱤᱱ ᱦᱮᱢᱵᱨᱚᱢ ᱠᱚ ᱮᱢ ᱫᱤᱥᱚᱢ ᱜᱩᱨᱩ᱾ ᱦᱮᱸ᱾ ᱜᱟᱨᱡᱟᱣ ᱠᱟᱛᱮ ᱢᱮᱱ ᱠᱮᱜᱼᱟ, ᱦᱩᱸᱠᱨᱟᱹᱣ ᱠᱟᱛᱮ ᱵᱟᱜᱟᱦᱤ ᱠᱩᱞ᱾ ᱦᱮᱸ᱾ ᱵᱟᱜᱟᱦᱤ ᱠᱩᱞᱮ ᱢᱮᱱ ᱠᱮᱜᱼᱟ, ᱟᱢ ᱫᱚᱢ ᱪᱤᱞᱤ ᱟᱠᱟᱱᱟ? ᱛᱮᱦᱮᱧ ᱠᱷᱮᱨᱣᱟᱞ ᱥᱟᱶᱛᱟ ᱡᱟᱹᱛᱤ ᱜᱚᱲ, ᱫᱷᱚᱨᱚᱢ ᱜᱚᱲᱮᱢ ᱪᱟᱵᱟ ᱟᱠᱟᱜᱼᱟ᱾ ᱨᱚᱵᱤᱱ ᱦᱮᱢᱵᱨᱚᱢ ᱠᱚᱲᱟᱢ᱾ ᱫᱷᱚᱨᱚᱢ ᱜᱚᱲᱮᱢ ᱪᱟᱵᱟ ᱟᱠᱟᱜᱼᱟ᱾ ᱠᱚᱲᱟᱢ ᱚᱰᱟᱣ ᱠᱟᱛᱮ ᱥᱟᱶᱛᱟ ᱨᱮᱱᱟᱜ ᱮᱵᱷᱮᱱ ᱠᱟᱹᱭ ᱚᱠᱚᱭ ᱦᱚᱸ ᱵᱟᱠᱚ ᱠᱟᱹᱢᱤᱭᱟ, ᱪᱚᱴ ᱪᱟᱸᱫᱚ ᱵᱟᱭ ᱥᱟᱶᱛᱟ ᱮᱵᱷᱮᱱ᱾ ᱵᱟᱭ ᱠᱟᱹᱢᱤᱭᱟ᱾ ᱜᱚᱢᱠᱮ᱾ ᱛᱮᱦᱮᱧ ᱟᱢᱟᱢ ᱜᱚᱝᱜᱟ ᱫᱟᱜ ᱨᱮᱢ ᱪᱟᱰᱚᱭᱮᱭᱟ᱾ ᱥᱟᱶᱛᱟ ᱮᱵᱷᱮᱱ ᱜᱚᱢᱠᱮ, ᱨᱚᱵᱤᱱ ᱦᱮᱢᱵᱨᱚᱢ ᱱᱤᱛ ᱦᱚᱸ ᱠᱚᱲᱟᱢ ᱚᱰᱟᱣ ᱠᱟᱛᱮ ᱛᱤᱸᱜᱩ ᱢᱮᱱᱟᱭᱟ᱾ ᱱᱮᱛᱟᱡᱤ ᱥᱩᱵᱷᱟᱥ ᱪᱚᱱᱫᱨᱚ ᱵᱳᱥ ᱛᱤᱱ ᱢᱟᱨᱟᱝ ᱥᱚᱦᱤᱫ ᱮ ᱛᱟᱦᱮᱸ ᱠᱟᱱ ᱛᱟᱦᱮᱸ ᱟᱭ, ᱚᱱᱟ ᱵᱟᱢ ᱵᱟᱲᱟᱭ ᱛᱟᱭ ᱛᱟᱦᱮᱸ ᱠᱟᱱᱟ᱾ ᱟᱪᱪᱷᱟ, ᱴᱷᱤᱠ ᱜᱮᱭᱟ, ᱱᱤᱭᱟᱹ ᱤᱭᱟᱹ ᱠᱚᱨᱵᱚ, ᱢᱟᱱᱮ ᱤᱧᱟᱹᱜ ᱡᱮᱞ ᱦᱩᱭᱩᱜ, ᱥᱩᱞᱤ ᱦᱩᱭᱩᱜ, ᱯᱟᱹᱥᱤ ᱦᱩᱭᱩᱜ, ᱪᱚᱞᱚ᱾ ᱪᱚᱞᱚ, ᱨᱤᱠᱥ ᱞᱮᱛᱮ ᱦᱮᱸ᱾ ᱦᱮᱸ᱾ ᱪᱚᱞᱚ, ᱥᱟᱶᱛᱟ ᱮᱵᱷᱮᱱ ᱨᱚᱵᱤᱱ ᱦᱮᱢᱵᱨᱚᱢ ᱨᱤᱠᱥ ᱮ ᱦᱟᱛᱟᱣᱟ, ᱟᱨᱚ ᱥᱩᱨ ᱨᱮ ᱪᱟᱯᱟ ᱪᱟᱞᱟᱜ ᱞᱟᱹᱜᱤᱫ᱾ ᱟᱪᱪᱷᱟ, ᱜᱚᱝᱠᱮ, ᱢᱟᱯ ᱞᱮ ᱦᱟᱛᱟᱣ ᱮᱫᱟ᱾ ᱦᱮᱸ, ᱢᱟᱯ ᱞᱮ ᱦᱟᱛᱟᱣ ᱮᱫᱟ, ᱵᱟᱞᱮ ᱫᱟᱞ ᱢᱮᱭᱟ᱾ ᱮᱠᱵᱟᱨᱮ ᱜᱚᱝᱠᱮ ᱵᱟᱝ᱾ ᱢᱟᱥᱮ ᱜᱚᱝᱠᱮ, ᱦᱮᱸ, ᱪᱚᱞᱚ᱾ ᱢᱤᱫ ᱢᱚᱠᱟ, ᱵᱟᱨ ᱢᱚᱠᱟ, ᱟᱭᱟᱜ ᱠᱟᱛᱷᱟ ᱯᱮ ᱢᱚᱠᱟ᱾ ᱪᱚᱞᱚ, ᱟᱨ ᱚᱸᱰᱮ ᱢᱤᱫ ᱢᱚᱠᱟ ᱱᱚᱛᱮ ᱵᱮᱱ᱾ ᱪᱚᱞᱚ᱾ ᱢᱟ᱾ ᱥᱟᱶᱛᱟ ᱮᱵᱷᱮᱱ ᱜᱚᱝᱠᱮ, ᱱᱤᱛᱚᱜ ᱟᱨ ᱯᱟᱨ ᱨᱮᱱᱟᱜ ᱞᱟᱲᱟᱭ ᱛᱤᱦᱤᱧ ᱧᱮᱞᱚᱜᱚᱜᱼᱟ, ᱥᱟᱬᱮᱥ ᱨᱮᱱᱟᱜ ᱫᱤᱥ ᱦᱩᱫᱤᱥ ᱨᱮᱱᱟᱜ ᱫᱟᱲᱮ ᱟᱨ ᱵᱚᱸᱜᱟ ᱫᱟᱲᱮ᱾ ᱟᱡ ᱡᱟᱦᱟᱸᱭ ᱫᱟᱵᱟᱣ ᱠᱟᱜᱼᱟᱭ, ᱡᱟᱦᱟᱸᱭ ᱞᱟᱹᱭ ᱟᱠᱟᱜᱼᱟᱭ, ᱨᱚᱵᱤᱱ ᱦᱮᱢᱵᱨᱚᱢ ᱪᱤᱨᱤᱲ ᱦᱚᱪᱚᱭᱮᱭᱟᱭ ᱟᱨ ᱵᱟᱝᱠᱷᱟᱱ ᱚᱴᱟᱝ ᱜᱚᱜ ᱠᱟᱭᱟᱭ᱾ ᱛᱚ ᱛᱤᱦᱤᱧ ᱠᱚᱲᱟᱢ ᱚᱰᱟᱣ ᱠᱟᱛᱮ ᱨᱚᱵᱤᱱ ᱦᱮᱢᱵᱨᱚᱢ ᱛᱤᱸᱜᱩ ᱢᱮᱱᱟᱭᱟ ᱟᱭᱟᱜ ᱪᱮᱞᱮᱧᱡᱽ ᱢᱚᱠᱟᱵᱮᱞᱟ ᱵᱟᱠᱷᱨᱟ᱾ ᱫᱤᱥᱚᱢ ᱦᱚᱲ ᱠᱚ ᱧᱮᱞᱮᱜᱼᱟ, ᱢᱚᱫᱚᱱ ᱦᱮᱢᱵᱨᱚᱢ ᱟᱨ ᱱᱚᱣᱟ ᱞᱟᱭᱤᱵᱷ ᱨᱮ ᱢᱮᱱᱟᱜ ᱠᱤᱱᱟ᱾ ᱟᱪᱪᱷᱟ, ᱤᱧ ᱢᱤᱫ ᱠᱟᱛᱷᱟᱧ ᱢᱮᱱᱟ᱾ ᱟᱨ ᱵᱟᱝᱠᱷᱟᱱ ᱟᱞᱮᱨᱮᱱ ᱨᱚᱵᱤᱱ ᱢᱟᱨᱰᱤ ᱜᱚᱢᱠᱮ ᱠᱟᱣᱩᱱᱴᱤᱝ ᱟᱭ᱾ ᱟᱪᱪᱷᱟ, ᱥᱟᱶᱛᱟ ᱮᱵᱷᱮᱱ ᱜᱚᱢᱠᱮ ᱟᱸᱡᱚᱢᱚᱜ ᱠᱟᱱᱟ? ᱟᱹᱞᱤᱧ ᱨᱚᱵᱤᱱ ᱢᱟᱱᱰᱤ, ᱚᱲᱟᱜ ᱫᱚ ᱦᱩᱜᱽᱞᱤ ᱰᱤᱥᱴᱤᱠ, ᱦᱩᱜᱽᱞᱤ ᱰᱤᱥᱴᱤᱠ ᱠᱷᱚᱱᱟᱜ ᱞᱤᱧ ᱦᱮᱡ ᱟᱠᱟᱱᱟ᱾ ᱨᱚᱵᱤᱱ ᱦᱮᱢᱵᱨᱚᱢ ᱜᱚᱢᱠᱮ ᱞᱮ ᱛᱮᱦᱮᱧ ᱡᱟᱦᱟᱸ ᱠᱟᱹᱢᱤ ᱥᱟᱯᱲᱟᱣ ᱠᱟᱫᱟᱭ ᱵᱷᱟᱨᱚᱛᱤᱭᱚ ᱵᱤᱜᱽᱜᱟᱱ ᱢᱚᱧᱪᱚ ᱛᱚᱨᱚᱯ ᱠᱷᱚᱱᱟᱜ, ᱚᱱᱟ ᱠᱟᱹᱢᱤ ᱨᱮᱞᱤᱧ ᱥᱚᱦᱚᱨ ᱥᱮᱴᱮᱨ ᱟᱠᱟᱱᱟ᱾ ᱟᱨ ᱱᱚᱰᱮ ᱢᱤᱫᱴᱮᱱ ᱯᱨᱚᱢᱟᱱ ᱟᱱᱟᱜ ᱵᱮᱯᱟᱨ ᱛᱟᱦᱮᱸ ᱠᱟᱱᱟ, ᱟᱵᱚᱱᱤᱡ ᱚᱡᱷᱟ ᱵᱟᱵᱟ ᱢᱚᱫᱚᱱ ᱦᱮᱢᱵᱨᱚᱢ ᱜᱚᱢᱠᱮ, ᱚᱱᱟ ᱥᱟᱶᱛᱮ ᱟᱡ ᱨᱮᱱ ᱡᱟᱦᱟᱸ ᱥᱟᱜᱽᱨᱮᱫ ᱠᱚᱠᱚ ᱦᱮᱡ ᱟᱠᱟᱱᱟ, ᱟᱭᱳ ᱦᱚᱲ ᱦᱚᱸᱭ ᱦᱮᱡ ᱟᱠᱟᱱ ᱛᱟᱵᱚᱱᱟᱭ, ᱱᱩᱠᱩᱣᱟᱜ ᱯᱨᱚᱢᱟᱱ ᱟᱱᱟᱜ ᱵᱮᱯᱟᱨ ᱛᱟᱦᱮᱸ ᱠᱟᱱᱟ᱾ ᱛᱟ ᱱᱤᱱ ᱫᱷᱟᱹᱵᱤᱡ ᱢᱚᱫᱚᱱ ᱦᱮᱢᱵᱨᱚᱢ ᱜᱚᱢᱠᱮ ᱵᱚᱸᱜᱟ ᱵᱩᱨᱩ ᱠᱮᱫ ᱛᱟᱵᱚᱱᱟᱭ, ᱞᱟᱭᱤᱵᱷ ᱯᱮ ᱧᱮᱞ ᱠᱮᱫᱟ, ᱚᱱᱟ ᱥᱟᱶᱛᱮ ᱨᱩᱢ ᱱᱚᱜ ᱠᱟᱱᱟᱭ, ᱚᱱᱟ ᱦᱚᱸᱯᱮ ᱧᱮᱞ ᱠᱮᱫ ᱛᱟᱵᱚᱱᱟ᱾ ᱠᱤᱱᱛᱩ ᱦᱮᱸ ᱡᱮ ᱯᱨᱚᱢᱟᱱ ᱟᱱᱟᱜ ᱫᱤᱱ ᱥᱮᱴᱮᱨᱮᱱ ᱛᱟᱵᱚᱱᱟ, ᱢᱟᱱᱮ ᱚᱠᱛᱚ ᱥᱮᱴᱮᱨ ᱮᱱᱟ ᱯᱨᱚᱢᱟᱱ, ᱠᱤᱱᱛᱩ ᱮᱠᱷᱚᱱᱳ ᱯᱚᱨᱡᱚᱱᱛᱚ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱯᱨᱚᱢᱟᱱ ᱫᱟᱲᱮᱭᱟᱫᱟᱭ᱾ ᱟᱨ ᱧᱮᱞᱮᱫ ᱜᱮᱭᱟ ᱯᱮ, ᱱᱤᱛᱚᱜ ᱯᱮ ᱢᱚᱠᱟ ᱨᱮ ᱢᱚᱫᱚᱱ ᱦᱮᱢᱵᱨᱚᱢ ᱜᱚᱢᱠᱮᱭᱟᱜ ᱥᱟᱢᱟᱝ ᱨᱮ ᱯᱮ ᱢᱚᱠᱟ ᱪᱷᱟᱰᱟ ᱠᱟᱛᱮ ᱨᱚᱵᱤᱱ ᱦᱮᱢᱵᱨᱚᱢ ᱜᱚᱢᱠᱮ ᱛᱮᱸᱜᱚ ᱢᱮᱱᱟᱜ ᱮᱭᱟᱭ᱾ ᱢᱮᱱᱠᱷᱟᱱ ᱢᱚᱫᱚᱱ ᱦᱮᱢᱵᱨᱚᱢ ᱜᱚᱢᱠᱮ ᱡᱟᱦᱟᱸ ᱪᱮᱞᱮᱧᱡᱽ ᱮ ᱮᱢ ᱠᱟᱣᱫᱮᱭᱟᱭ ᱟᱵᱚᱱᱤᱡ ᱚᱡᱷᱟ ᱵᱟᱵᱟ, ᱡᱮ ᱦᱚᱭ ᱪᱤᱰᱤᱨ ᱦᱚᱪᱚᱭᱮᱢ, ᱵᱟᱝᱠᱷᱟᱱ ᱟᱢᱟᱝ ᱢᱟᱱᱛᱟᱨ ᱫᱟᱲᱮᱛᱮ ᱵᱟ ᱵᱚᱸᱜᱟ ᱫᱟᱲᱮᱛᱮ ᱚᱴᱟᱝ ᱮᱢ, ᱠᱤᱱᱛᱩ ᱱᱤᱱ ᱫᱷᱟᱹᱵᱤᱡ ᱛᱮ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱩᱫᱩᱜ ᱫᱟᱭ᱾ ᱛᱟ ᱢᱚᱫᱚᱱ ᱦᱮᱢᱵᱨᱚᱢ ᱜᱚᱢᱠᱮ ᱴᱷᱮᱱ ᱟᱹᱞᱤᱧ ᱦᱚᱸᱞᱤᱧ ᱱᱮᱦᱚᱨᱚᱜ ᱠᱟᱱᱟ, ᱡᱮᱦᱮᱛᱩ ᱟᱹᱞᱤᱧ ᱩᱱ ᱥᱟᱺᱜᱤᱧ ᱠᱷᱚᱱᱟᱜ ᱞᱤᱧ ᱦᱮᱡ ᱟᱠᱟᱱᱟ ᱟᱹᱵᱤᱱᱟᱜ ᱱᱚᱣᱟ ᱟᱞᱚᱠᱤᱠ ᱠᱷᱚᱢᱚᱛᱟ ᱧᱮᱞ ᱞᱟᱹᱜᱤᱫ ᱛᱮ, ᱛᱟ ᱟᱹᱵᱤᱱ ᱨᱚᱵᱤᱱ ᱦᱮᱢᱵᱨᱚᱢ ᱜᱚᱢᱠᱮ ᱪᱤᱰᱤᱨ ᱦᱚᱪᱚᱭᱮ ᱵᱮᱱ, ᱚᱱᱟ ᱥᱟᱶᱛᱮ ᱟᱞᱮ ᱡᱟᱦᱟᱸᱭ ᱵᱤᱜᱽᱜᱟᱱ ᱢᱚᱧᱪᱚ ᱨᱮᱱ ᱦᱚᱲ ᱢᱮᱱᱟᱜ ᱞᱮᱭᱟ, ᱡᱟᱦᱟᱸ ᱥᱟᱭᱮᱱᱥ ᱞᱮ ᱯᱟᱹᱛᱭᱟᱹᱣᱟᱜ ᱜᱮᱭᱟ, ᱟᱸᱫᱷᱟ ᱯᱟᱹᱛᱭᱟᱹᱣ ᱨᱮᱫᱚ ᱵᱟᱹᱱᱩᱜ ᱞᱮᱭᱟ᱾ ᱟᱞᱮ ᱛᱟᱞᱟ ᱨᱮᱦᱚᱸ ᱵᱟᱝᱠᱷᱟᱱ ᱟᱞᱮ ᱦᱚᱸ ᱪᱤᱰᱤᱨ ᱦᱚᱪᱚ ᱞᱮᱢ, ᱵᱟᱝᱠᱷᱟᱱ ᱟᱞᱮ ᱦᱚᱸ ᱚᱴᱟᱝ ᱞᱮᱢ, ᱱᱚᱣᱟ ᱫᱚ ᱟᱞᱮ ᱦᱚᱸ ᱪᱮᱞᱮᱧᱡᱽ ᱞᱮ ᱮᱠᱥᱮᱯᱴᱟ ᱟᱢᱟᱜ᱾ ᱨᱚᱵᱤᱱ ᱢᱟᱨᱰᱤ ᱜᱚᱢᱠᱮ, ᱦᱮᱸ᱾ ᱠᱟᱛᱷᱟ ᱫᱚ ᱦᱩᱭᱩᱜ ᱠᱟᱱᱟ ᱡᱮ ᱚᱞᱚᱠᱤᱠ ᱫᱚ ᱚᱱᱟ ᱠᱚ ᱫᱟᱲᱮᱭᱟᱜᱼᱟ, ᱚᱱᱟ ᱠᱟᱱᱟ ᱡᱟᱦᱟᱸ ᱵᱚᱸᱜᱟ ᱫᱟᱲᱮ ᱛᱮ ᱢᱤᱫᱴᱮᱱ ᱦᱚᱲ ᱱᱚᱝᱠᱟ ᱫᱚ ᱵᱟᱹᱧ ᱚᱴᱟᱝ ᱫᱟᱲᱮᱭᱟᱜᱼᱟ᱾ ᱤᱧ ᱚᱴᱟᱝᱚᱜ ᱞᱟᱹᱜᱤᱫ ᱪᱟᱹᱭᱟ ᱪᱮᱫ? ᱮᱠᱴᱩ ᱵᱟᱵᱮᱨ ᱪᱟᱹᱭᱟ, ᱵᱟᱝᱠᱷᱟᱱ ᱮᱨᱳᱯᱞᱮᱱ ᱪᱟᱹᱭᱟ, ᱵᱟᱝᱠᱷᱟᱱ ᱚᱱᱟᱨᱮ ᱫᱮᱡᱚᱜ ᱦᱩᱭᱩᱜ ᱛᱤᱧᱟ᱾ ᱥᱟᱶᱛᱟ ᱮᱵᱷᱮᱱ ᱢᱤᱫᱴᱮᱱ ᱦᱚᱲ ᱚᱴᱟᱝᱚᱜ ᱵᱟᱠᱷᱨᱟ ᱮᱠᱴᱩ ᱵᱮᱞᱩᱱ ᱪᱟᱹᱭᱟ, ᱮᱠᱴᱩ ᱵᱟᱵᱮᱨ ᱪᱟᱹᱭᱟ᱾ ᱚᱞᱚᱠᱤᱠ ᱫᱚ ᱚᱱᱟ ᱠᱚ ᱢᱮᱛᱟᱜ ᱠᱟᱱᱟ, ᱡᱟᱦᱟᱸ ᱫᱚ ᱟᱡ ᱮ ᱵᱟᱠᱷᱮᱲᱟ ᱤᱧᱤᱧ ᱚᱴᱟᱝᱚᱜᱼᱟ, ᱱᱚᱣᱟ ᱜᱮ ᱚᱞᱚᱠᱤᱠ᱾ ᱤᱧ ᱡᱩᱫᱤᱧ ᱚᱴᱟᱝᱚᱜᱼᱟ ᱥᱟᱵ ᱠᱟᱛᱮ, ᱛᱚ ᱱᱚᱣᱟ ᱢᱟ ᱞᱚᱠᱤᱠ ᱠᱟᱱ, ᱫᱮᱴ ᱤᱡ ᱞᱚᱡᱤᱠ᱾ ᱢᱟᱱᱛᱟᱨ ᱫᱟᱲᱮ ᱛᱮ, ᱢᱟᱱᱛᱟᱨ ᱢᱮᱱᱠᱷᱟᱱ ᱩᱱᱤ ᱢᱟᱱᱛᱨᱟ ᱨᱚᱲ ᱦᱚᱪᱚᱣᱟᱭ, ᱤᱧ ᱱᱚᱰᱮᱧ ᱚᱴᱟᱝᱚᱜ ᱢᱟ, ᱚᱱᱟ ᱞᱚᱠᱤᱠ, ᱚᱱᱟ ᱚᱞᱚᱠᱤᱠ ᱠᱟᱱᱟ᱾ ᱟᱡ ᱢᱚᱱᱛᱨᱚᱭ ᱯᱟᱲᱦᱟᱣ ᱠᱮᱫᱟ, ᱤᱧᱤᱧ ᱚᱴᱟᱝ ᱮᱱᱟ ᱥᱮᱧ ᱪᱤᱰᱤᱨ ᱠᱮᱫᱟ ᱵᱷᱚᱲ ᱵᱷᱚᱲ, ᱛᱚ ᱱᱚᱣᱟ ᱠᱟᱱᱟ ᱚᱞᱚᱠᱤᱠ᱾ ᱟᱡ ᱡᱟᱦᱟᱱᱟᱜ ᱮᱢᱟᱹᱧᱟ, ᱡᱚᱢ ᱠᱤᱫᱟᱹᱧ, ᱪᱤᱰᱤᱨ ᱫᱟᱲᱮᱭᱟᱜᱼᱟ, ᱱᱚᱣᱟ ᱫᱚ ᱞᱚᱠᱷᱤᱠ ᱠᱟᱱᱟ᱾ ᱠᱮᱢᱤᱠᱮᱞ ᱮᱯᱷᱮᱠᱴ ᱦᱩᱭ ᱫᱟᱲᱮᱭᱟᱜᱼᱟ, ᱤᱧᱟᱹᱜ ᱞᱟᱡ ᱵᱟᱹᱲᱤᱡ ᱫᱟᱲᱮᱭᱟᱜᱼᱟ᱾ ᱤᱧ ᱫᱚ ᱵᱟᱹᱧ ᱮᱢᱟᱢᱟ᱾ ᱵᱟᱝ, ᱱᱚᱰᱮ ᱡᱚᱢᱟᱜ ᱫᱚ ᱟᱞᱮ ᱪᱮᱫ ᱦᱚᱸ ᱵᱟᱞᱮ ᱡᱚᱢᱟ᱾ ᱦᱮᱸ᱾ ᱟᱢᱟᱝ ᱡᱟᱦᱟᱸ ᱵᱚᱸᱜᱟ ᱟᱱᱟᱜ ᱢᱟᱱᱛᱟᱨ ᱫᱟᱨᱮ ᱢᱮᱱᱟᱜᱼᱟ, ᱢᱚᱱᱛᱨᱚ᱾ ᱟᱸᱡᱚᱢᱚᱜ ᱠᱟᱱᱟ ᱥᱟᱶᱛᱟ ᱮᱵᱷᱮᱱ? ᱦᱮᱸ᱾ ᱦᱮᱸ, ᱡᱟᱦᱟᱸ ᱟᱹᱵᱤᱱᱟᱜ ᱵᱚᱸᱜᱟ ᱫᱟᱨᱮ ᱢᱮᱱᱟᱜᱼᱟ, ᱡᱟᱦᱟᱸ ᱢᱟᱱᱛᱟᱨ, ᱪᱟᱢᱯᱟ ᱢᱟᱹᱭ᱾ ᱚᱱᱟ ᱢᱟᱱᱛᱟᱨ ᱫᱟᱨᱟᱭ ᱛᱮ ᱱᱩᱭ ᱟᱞᱮ ᱨᱚᱵᱤᱱ ᱦᱮᱢᱵᱨᱚᱢ ᱜᱚᱢᱠᱮ ᱢᱮᱱᱟᱜ ᱮᱭᱟᱭ, ᱱᱩᱭ ᱪᱤᱰᱤᱨ ᱦᱚᱪᱚᱭᱮᱵᱤᱱ, ᱵᱟᱠᱷᱟᱱ ᱚᱴᱟᱝ ᱮᱵᱤᱱ ᱢᱟᱱᱛᱟᱨ ᱫᱟᱨᱮ ᱛᱮ᱾ ᱟᱨ ᱵᱟᱝᱠᱷᱟᱱ ᱟᱞᱮ ᱡᱟᱦᱟᱸᱭ ᱢᱮᱱᱟᱜ ᱞᱮᱭᱟ, ᱵᱤᱜᱽᱜᱟᱱ ᱢᱚᱧᱪᱚ ᱯᱟᱦᱴᱟ ᱠᱷᱚᱱ ᱞᱮ ᱥᱮᱴᱮᱨ ᱦᱮᱡ ᱟᱠᱟᱱᱟ, ᱟᱞᱮ ᱫᱮᱠᱷᱟᱣ ᱟᱞᱮ ᱢᱮ᱾ ᱥᱟᱶᱛᱟ ᱮᱵᱷᱮᱱ ᱜᱚᱢᱠᱮ, ᱟᱞᱮ ᱱᱤᱱᱟᱹᱜ ᱫᱷᱟᱹᱨᱤᱡ ᱞᱮ ᱞᱟᱹᱭᱟ, ᱛᱤᱱ ᱢᱚᱱᱛᱨᱚ ᱫᱟᱲᱟᱛᱮ ᱨᱚᱵᱤᱱ ᱦᱮᱢᱵᱨᱚᱢ ᱡᱩᱫᱤ ᱜᱚᱡ ᱫᱟᱲᱮᱭᱟᱫᱟ, ᱛᱟᱦᱚᱞᱮ ᱱᱤᱱᱟᱹᱜ ᱦᱚᱲ ᱫᱤᱥᱚᱢ ᱨᱮ ᱤᱧ ᱠᱟᱛᱷᱟᱧ ᱮᱢᱟᱜ ᱠᱟᱱᱟ, ᱟᱵᱚ ᱥᱟᱶᱛᱟ ᱞᱟᱹᱜᱤᱫ ᱤᱧ ᱜᱚᱡᱚᱜᱼᱟ᱾ ᱟᱨ ᱚᱱᱟᱜᱮ ᱢᱟᱱᱟᱣ ᱦᱩᱭᱩᱜᱼᱟ ᱡᱮ ᱥᱟᱹᱨᱤᱜᱮ ᱫᱟᱲᱮ ᱢᱮᱱᱟᱜ ᱠᱷᱟᱡ ᱱᱚᱰᱮ ᱡᱤᱣᱤ ᱟᱞᱟᱭ ᱞᱟᱹᱜᱤᱫ ᱦᱚᱸ ᱱᱤᱛᱚᱜ ᱠᱚᱲᱟᱢ ᱚᱰᱟᱣ ᱠᱟᱛᱮ ᱢᱤᱱᱟᱹᱧᱟ, ᱟᱡ ᱢᱚᱱᱛᱨᱚ ᱫᱟᱲᱮᱛᱮ ᱤᱧᱟᱹᱜ ᱡᱤᱣᱤ ᱪᱟᱵᱟ ᱠᱟᱹᱛᱤᱧ ᱢᱟ᱾ ᱨᱚᱵᱤᱱ ᱦᱮᱢᱵᱨᱚᱢ ᱛᱮᱦᱮᱧ ᱥᱟᱶᱛᱟ ᱞᱟᱜᱟᱫ ᱛᱮ ᱚᱠᱚᱭᱟᱜ ᱚᱞᱚᱠᱤᱛᱚ ᱫᱟᱲᱮ ᱧᱟᱢ ᱞᱮᱫ ᱛᱮ ᱛᱮᱦᱮᱧ ᱥᱟᱶᱛᱟ ᱞᱟᱜᱟᱫ ᱛᱮ ᱵᱷᱟᱹᱞᱟᱹᱭ ᱞᱮᱫ ᱛᱟᱦᱮᱸᱫ᱾ ᱨᱚᱵᱤᱱ ᱦᱮᱢᱵᱨᱚᱢ ᱤᱧ ᱞᱟᱹᱭ ᱟᱠᱟᱫᱮᱭᱟ, "ᱵᱟᱵᱟ ᱨᱮ, ᱟᱵᱚ ᱫᱚ ᱚᱠᱟ ᱜᱟᱲ, ᱚᱠᱟ ᱯᱟᱹᱨᱤᱥ ᱨᱮᱱ ᱦᱚᱲ ᱠᱟᱱᱟ ᱵᱚᱱ? ᱟᱢ ᱦᱚᱸ ᱤᱧ ᱞᱮᱠᱟᱱ ᱢᱤᱫᱴᱟᱝ ᱵᱚᱸᱜᱟ ᱫᱟᱲᱮᱢ ᱧᱟᱢ ᱞᱮᱫ ᱫᱟᱫᱟ, ᱠᱟᱛᱷᱟ ᱵᱟᱝ ᱵᱟᱹᱲᱛᱤ ᱠᱟᱛᱮ ᱫᱟᱫᱟ, ᱚᱱ ᱫᱟ ᱡᱟᱦᱟᱸ ᱟᱵᱚᱣᱟᱜ ᱴᱚᱯᱤᱠ ᱠᱟᱱᱟ, ᱞᱟᱹᱭ ᱫᱚ ᱡᱟᱦᱟᱸ ᱥᱟᱛᱟᱢ ᱨᱮᱵᱚ ᱨᱚᱯᱚᱲ ᱠᱟᱱᱟ, ᱟᱢᱟᱜ ᱠᱷᱮᱞᱟ ᱩᱫᱩᱜ ᱛᱟᱢ, ᱟᱢᱟᱜ ᱫᱟᱲᱮ ᱩᱫᱩᱜ ᱛᱟᱢ, ᱟᱢᱟᱜ ᱵᱚᱸᱜᱟ ᱫᱟᱲᱮ ᱩᱫᱩᱜ ᱛᱟᱢ᱾ ᱟᱪᱪᱷᱟ᱾ ᱟᱞᱮ ᱱᱤᱛ ᱦᱚᱸ ᱟᱢ ᱞᱮ ᱛᱟᱺᱜᱤ ᱟᱠᱟᱫ ᱢᱮᱭᱟ ᱟᱨ ᱛᱟᱺᱜᱤ ᱢᱮᱭᱟᱞᱮ᱾ ᱟᱪᱪᱷᱟ᱾ ᱟᱢᱮᱢ ᱞᱟᱹᱭ ᱞᱮᱜᱼᱟ ᱪᱤᱰᱤᱨ ᱦᱚᱪᱚ ᱢᱤᱭᱟᱹᱧ᱾ ᱵᱟᱝᱟ᱾ ᱵᱟᱝᱟ᱾ ᱟᱪᱪᱷᱟ, ᱵᱟᱝ ᱠᱮᱫᱟᱭ᱾ ᱱᱤᱛᱚᱜ ᱚᱸᱰᱮ ᱠᱚᱴ ᱨᱮ ᱵᱟᱝ ᱠᱮᱫᱟᱭ᱾ ᱟᱪᱪᱷᱟ, ᱤᱧᱮᱢ ᱚᱴᱟᱝ ᱫᱟᱲᱮᱭᱟᱹᱧᱟ? ᱦᱮᱸ, ᱟᱢ ᱛᱚ ᱥᱤᱨᱡᱚᱱ ᱵᱟᱥᱠᱮ ᱚᱴᱟᱝ ᱫᱟᱲᱮᱭᱟᱹᱧᱟᱢ ᱥᱮ ᱵᱟᱝ? ᱥᱤᱨᱡᱚᱱ ᱫᱚ ᱵᱟᱹᱜᱤ ᱢᱮ, ᱱᱚᱰᱮ ᱥᱤᱨᱡᱚᱱ ᱢᱤᱨᱡᱚᱱ ᱫᱚ ᱵᱟᱹᱱᱩᱭᱟ, ᱱᱚᱰᱮ ᱟᱢ ᱢᱮᱱᱟᱢᱟ, ᱤᱧ ᱢᱮᱱᱟᱹᱧᱟ᱾ ᱦᱮᱸ, ᱚᱵᱚᱥᱥᱳᱭ᱾ ᱠᱟᱛᱷᱟ ᱞᱮᱫᱟ ᱞᱟᱝ ᱟᱞᱟᱝ ᱵᱟᱱᱟ ᱦᱚᱲ᱾ ᱦᱳᱭ᱾ ᱱᱚᱰᱮ ᱫᱚ ᱥᱚᱯᱚᱱ ᱫᱟ ᱦᱚᱸ ᱵᱟᱹᱧ ᱢᱮᱛᱟᱭ ᱠᱟᱱᱟ᱾ ᱦᱮᱸ᱾ ᱥᱚᱯᱚᱱ ᱫᱟᱧ ᱢᱮᱛᱟᱜ ᱢᱮᱭᱟ ᱟᱢ ᱡᱟᱦᱟᱱᱟᱜ? ᱵᱟᱝ, ᱵᱟᱝ, ᱵᱟᱝ᱾ ᱪᱚᱢᱯᱟ ᱢᱟᱹᱭ ᱢᱮᱱ ᱠᱟᱫᱮᱭᱟ ᱱᱤᱛ ᱫᱷᱟᱹᱨᱤᱡ ᱛᱮ? ᱵᱟᱝ᱾ ᱚᱠᱚᱭ ᱛᱟᱹᱞᱤᱧ ᱞᱤᱧ ᱨᱚᱯᱚᱲ ᱠᱟᱱᱟ? ᱢᱚᱫᱚᱱ ᱦᱮᱢᱵᱨᱚᱢ ᱵᱷᱟᱨᱥᱮᱥ ᱨᱚᱵᱤᱱ ᱦᱮᱢᱵᱨᱚᱢ᱾ ᱵᱟᱥ᱾ ᱨᱚᱵᱤᱱ ᱦᱮᱢᱵᱨᱚᱢ᱾ ᱢᱟ᱾ ᱟᱞᱟᱝ ᱵᱷᱤᱛᱟᱹᱨ ᱨᱮᱱᱟᱜ ᱠᱟᱱᱟ᱾ ᱢᱟ᱾ ᱟᱨ ᱫᱤᱥᱚᱢ ᱦᱚᱲ ᱠᱚ ᱧᱮᱞᱟᱜ ᱞᱟᱝᱟ᱾ ᱧᱮᱞᱮᱫ ᱞᱟᱝᱟ᱾ ᱴᱷᱤᱠ ᱜᱮᱭᱟ? ᱦᱮᱸ᱾ ᱛᱟᱦᱞᱮ ᱟᱞᱟᱝ ᱵᱷᱤᱛᱟᱹᱨ ᱨᱮ ᱠᱟᱱᱟ᱾ ᱛᱟᱦᱞᱮ ᱵᱟᱢ ᱪᱤᱰᱤᱨ ᱦᱚᱪᱚ ᱫᱟᱲᱮᱭᱟᱫᱤᱧᱟ? ᱥᱤᱠᱟᱹᱨ ᱠᱮᱫᱟᱢ ᱵᱟᱹᱧ ᱪᱤᱰᱤᱨ ᱦᱚᱪᱚ ᱫᱟᱲᱮᱭᱟᱢᱟ᱾ ᱪᱮᱫᱟᱜ ᱦᱚᱲ ᱠᱚ ᱚᱯᱚᱢᱟᱱ ᱢᱮᱭᱟ? ᱤᱧ ᱚᱯᱚᱢᱟᱱ ᱫᱚ ᱪᱮᱫ ᱮᱢ ᱵᱩᱡᱷᱟᱹᱣ ᱫᱟ? ᱪᱮᱫ ᱨᱮᱱᱟᱜ ᱚᱯᱚᱢᱟᱱ? ᱱᱚᱣᱟ ᱡᱚᱛᱚ ᱠᱷᱚᱱ ᱢᱟᱨᱟᱝ ᱯᱟᱹᱛᱭᱟᱹᱣ, ᱟᱢᱟᱜ ᱫᱟᱲᱮ ᱥᱚᱫᱚᱨᱚᱜᱼᱟ, ᱟᱢᱟᱜ ᱫᱟᱲᱮ ᱥᱚᱫᱚᱨᱚᱜᱼᱟ᱾ ᱵᱟᱝᱟ, ᱚᱱᱟ ᱫᱚ ᱵᱷᱩᱞ ᱠᱟᱛᱷᱟ ᱠᱟᱱ ᱛᱟᱞᱟᱝᱟ᱾ ᱵᱷᱩᱞ ᱠᱟᱛᱷᱟ ᱫᱚ ᱵᱟᱝ ᱠᱟᱱᱟ, ᱤᱧ ᱱᱮᱦᱚᱨᱟᱢ ᱠᱟᱱᱟ ᱫᱟᱫᱟ, ᱟᱢ, ᱟᱪᱪᱷᱟ, ᱱᱚᱣᱟ ᱞᱟᱹᱭ ᱢᱮ ᱛᱟᱦᱞᱮ, ᱡᱩᱫᱤ ᱵᱷᱩᱞ ᱠᱟᱛᱷᱟᱢ ᱢᱮᱱᱫᱟ, ᱟᱪᱪᱷᱟ, ᱫᱟᱲᱮᱭᱟᱜ ᱟᱢ ᱥᱮ ᱵᱟᱢ ᱫᱟᱲᱮᱭᱟᱜᱼᱟ? ᱪᱤᱰᱤᱨ ᱦᱚᱪᱚᱢ ᱫᱟᱲᱮᱭᱟᱜᱼᱟ ᱥᱮ ᱵᱟᱝ? ᱦᱮᱸ? ᱪᱤᱰᱤᱨ ᱦᱚᱪᱚᱢ ᱫᱟᱲᱮᱭᱟᱜᱼᱟ ᱥᱮ ᱵᱟᱝ? ᱞᱟᱹᱭ ᱞᱮᱜ ᱟᱢ ᱛᱚ, ᱪᱤᱰᱤᱨ ᱦᱚᱪᱚ ᱢᱤᱭᱟᱹᱧ᱾ ᱞᱟᱹᱭ ᱞᱮᱫᱟᱢ ᱛᱚ? ᱚᱵᱚᱥᱥᱳᱭ᱾ ᱞᱟᱹᱭ ᱞᱮᱫᱟᱢ ᱚᱵᱚᱥᱥᱳᱭ᱾ ᱦᱳᱭ᱾ ᱤᱧᱟᱹᱜ ᱡᱟᱦᱟᱸ ᱜᱩᱥᱲᱟᱹ ᱛᱷᱟᱱ ᱠᱚ ᱪᱟᱞᱟᱜᱼᱟ ᱵᱟᱵᱟ᱾ ᱚᱸᱰᱮ ᱠᱚ ᱪᱤᱰᱤᱨᱟ᱾ ᱦᱳᱭ᱾ ᱪᱤᱰᱤᱨ ᱟᱠᱚ ᱛᱚ? ᱦᱮᱸ᱾ ᱟᱪᱪᱷᱟ, ᱴᱷᱤᱠ ᱟᱪᱷᱮ, ᱤᱧᱮᱢ ᱪᱤᱰᱤᱨ ᱦᱚᱪᱚ ᱫᱟᱲᱮᱭᱟᱹᱧᱟ ᱱᱤᱛᱚᱜ? ᱵᱟᱝ ᱥᱮ ᱦᱮᱸ? ᱵᱟᱝᱟ, ᱡᱮᱦᱮᱛᱩ ᱵᱟᱝᱟ᱾ ᱫᱤᱥᱚᱢ ᱯᱮᱲᱟ ᱠᱚ ᱦᱮᱡ ᱫᱤᱥᱚᱢ ᱯᱮᱲᱟ ᱛᱟᱞᱟ ᱨᱮᱜᱮᱧ ᱞᱟᱹᱭᱫᱟ, ᱩᱱᱠᱩ ᱡᱚᱛᱚ᱾ ᱟᱪᱪᱷᱟ, ᱦᱟᱯᱮ, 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 ᱱᱟᱥᱮ, ᱱᱟᱥᱮ᱾ ᱟᱪᱪᱷᱟ, ᱫᱤᱥᱚᱢ ᱯᱮᱲᱟ, ᱟᱯᱮ ᱡᱚᱛᱚ ᱦᱚᱲ ᱯᱮ ᱠᱷᱚᱡᱚᱜ ᱠᱟᱱ ᱜᱮᱭᱟ ᱥᱮ ᱱᱚᱣᱟ ᱜᱮ ᱡᱮ ᱨᱚᱵᱤᱱ ᱦᱮᱢᱵᱨᱚᱢ ᱪᱤᱰᱤᱨ ᱦᱚᱪᱚᱭ ᱢᱮ? ᱟᱞᱮ ᱯᱨᱚᱢᱟᱱ ᱧᱟᱢ ᱞᱟᱹᱜᱤᱫ ᱞᱮ ᱦᱮᱡ ᱟᱠᱟᱱᱟ᱾ ᱞᱟᱹᱭ ᱯᱮ᱾ ᱦᱮᱸ, ᱠᱷᱚᱡᱚᱜ ᱠᱟᱱᱟᱞᱮ, ᱠᱷᱚᱡᱚᱜ ᱠᱟᱱᱟᱞᱮ᱾ ᱠᱷᱚᱡᱚᱜ ᱠᱟᱱᱟ ᱯᱮ? ᱠᱷᱚᱡᱚᱜ ᱠᱟᱱᱟᱞᱮ᱾ ᱦᱟᱯᱮ ᱱᱟᱥᱮ ᱟᱞᱚ ᱯᱮ ᱠᱚᱢᱟ᱾ ᱥᱟᱶᱛᱟ ᱮᱵᱷᱮᱱ ᱱᱚᱰᱮ ᱡᱟᱜᱮ ᱢᱮᱱᱟᱜ ᱟᱠᱟᱫ ᱠᱚᱣᱟ, ᱩᱱᱠᱩ ᱡᱚᱛᱚ ᱦᱚᱲ ᱠᱚ ᱠᱷᱚᱡᱚᱜ ᱠᱟᱱᱟ ᱨᱚᱵᱤᱱ ᱦᱮᱢᱵᱨᱚᱢ ᱪᱤᱰᱤᱨ ᱦᱚᱪᱚᱭᱮᱢ᱾ ᱡᱚᱛᱚ ᱠᱚ ᱨᱮᱵᱮᱱ ᱜᱮᱭᱟ? ᱠᱷᱚᱡᱚᱜ ᱠᱟᱱᱟᱞᱮ, ᱡᱚᱠᱷᱚᱱ ᱞᱟᱭᱤᱵᱷ ᱪᱟᱹᱞᱩᱜ ᱠᱟᱱᱟ, ᱟᱢ ᱧᱮᱞ ᱢᱮ, ᱞᱟᱭᱤᱵᱷ ᱜᱮ ᱟᱢ ᱪᱤᱰᱤᱨ ᱮᱫᱟ ᱞᱟᱭᱤᱵᱷ ᱨᱮ᱾ ᱟᱢ ᱛᱟᱦᱞᱮ ᱠᱷᱟᱱ ᱛᱮᱦᱮᱧ ᱤᱧᱟᱝ ᱥᱠᱩᱞ ᱠᱩᱢᱦᱟᱹᱭ ᱠᱟᱛᱮ ᱤᱧ ᱦᱮᱡ ᱟᱠᱟᱱᱟ, ᱛᱮᱦᱮᱧ ᱤᱧ ᱢᱤᱫᱴᱮᱡ ᱥᱠᱩᱞ ᱨᱤᱧ ᱠᱟᱹᱢᱤ ᱜᱮᱭᱟ, ᱢᱮᱱᱠᱷᱟᱱ ᱛᱮᱦᱮᱧ ᱡᱟᱦᱟᱸ ᱯᱨᱚᱢᱟᱱ ᱮᱠᱷᱚᱱᱳ ᱱᱤᱱ ᱫᱷᱟᱹᱵᱤᱡ ᱛᱮᱦᱚᱸ ᱯᱨᱚᱢᱟᱱ ᱫᱚ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱮᱢ ᱫᱟᱲᱮᱭᱟᱫᱟᱭ, ᱵᱟ ᱵᱟᱭ ᱮᱢ ᱞᱟᱹᱜᱤᱫᱚᱜ ᱠᱟᱱᱟᱭ, ᱪᱮᱫ ᱠᱟᱨᱚᱱ ᱛᱮ ᱵᱟᱞᱮ ᱵᱟᱲᱟᱭᱟ᱾ ᱟᱨ ᱢᱤᱫ ᱫᱷᱟᱣ ᱤᱧ ᱱᱮᱦᱚᱨᱟᱢ ᱠᱟᱱᱟ ᱢᱚᱫᱚᱱ ᱦᱮᱢᱵᱨᱚᱢ ᱜᱚᱢᱠᱮ, ᱤᱧ ᱨᱚᱵᱤᱱ ᱢᱟᱱᱰᱤ, ᱦᱩᱜᱽᱞᱤ ᱠᱷᱚᱱᱟᱜ ᱤᱧ ᱦᱮᱡ ᱟᱠᱟᱱᱟ, ᱦᱩᱜᱽᱞᱤ ᱰᱤᱥᱴᱨᱤᱠᱴ ᱠᱷᱚᱱ᱾ ᱟᱹᱵᱤᱱᱟᱜ ᱯᱨᱚᱢᱟᱱ ᱧᱮᱞ ᱞᱟᱹᱜᱤᱫ ᱛᱮᱜᱮᱞᱤᱧ ᱦᱮᱡ ᱟᱠᱟᱱᱟ᱾ ᱟᱨ ᱛᱮᱦᱮᱧ ᱡᱟᱦᱟᱸ ᱱᱚᱣᱟ ᱢᱤᱫᱴᱮᱱ ᱢᱟᱨᱟᱝ ᱪᱮᱞᱮᱧᱡᱽ ᱮ ᱦᱟᱛᱟᱣ ᱠᱟᱫᱟ ᱟᱵᱚᱱᱤᱡ ᱨᱚᱵᱤᱱ ᱦᱮᱢᱵᱨᱚᱢ ᱜᱚᱢᱠᱮ, ᱚᱱᱟᱨᱮ ᱟᱹᱵᱤᱱ ᱥᱮᱨᱮᱧ ᱠᱚ ᱥᱮ ᱠᱟᱛᱷᱟ ᱠᱚ ᱵᱟᱝ ᱵᱟᱹᱲᱛᱤ ᱠᱟᱛᱮ ᱚᱱᱟ ᱯᱨᱚᱢᱟᱱ ᱮᱢ ᱵᱤᱱ᱾ ᱥᱮ ᱥᱮᱨᱮᱧ ᱠᱟᱛᱮ ᱜᱮ ᱢᱟᱞᱮᱢ ᱪᱤᱰᱤᱨ ᱦᱚᱪᱚ ᱞᱮᱭᱟ᱾ ᱳᱠᱮ, ᱟᱞᱮ ᱨᱮᱵᱮᱱ ᱢᱮᱱᱟᱜ ᱞᱮᱭᱟ᱾ ᱜᱚᱢᱠᱮ, ᱱᱩᱭ ᱟᱵᱚ 2 ᱢᱤᱱᱤᱴ ᱵᱚ ᱮᱢᱟᱭᱟ ᱥᱮᱨᱮᱧ ᱠᱟᱛᱮ ᱟᱵᱚ ᱪᱤᱰᱤᱨ ᱦᱚᱪᱚ ᱵᱚᱱ ᱞᱟᱹᱜᱤᱫ, ᱥᱮ ᱚᱴᱟᱝ ᱵᱚᱱ ᱞᱟᱹᱜᱤᱫ, ᱪᱟᱦᱮ ᱜᱚᱡ ᱞᱮᱢ᱾ ᱪᱚᱞᱚ᱾ ᱢᱟ, ᱨᱮᱰᱤ ᱢᱮᱱᱟᱭᱟ᱾ ᱠᱚᱲᱟ ᱢᱚᱴᱟᱣ ᱠᱟᱛᱮ ᱢᱮᱱᱟᱭᱟ ᱨᱚᱵᱤᱱ ᱦᱮᱢᱵᱨᱚᱢ᱾ ᱵᱚᱭᱦᱟ, ᱵᱚᱭᱦᱟ, ᱥᱩᱞᱩᱠ ᱥᱟᱹᱜᱟᱹᱭ᱾ ᱥᱩᱞᱩᱠ ᱚᱲᱟᱜ ᱨᱮ ᱫᱟᱫᱟ, ᱱᱚᱣᱟ ᱫᱚ ᱪᱮᱞᱮᱧᱡᱽ ᱠᱟᱱᱟ᱾ ᱱᱚᱣᱟ ᱫᱚ ᱪᱮᱞᱮᱧᱡᱽ ᱠᱟᱱᱟ᱾ ᱥᱩᱞᱩᱠ ᱟᱢ ᱥᱟᱶᱛᱮ ᱤᱧᱟᱹᱜ ᱟᱹᱰᱤ ᱥᱩᱞᱩᱠ ᱢᱮᱱᱟᱜᱼᱟ, ᱛᱤᱦᱤᱧ ᱯᱮᱲᱟ ᱢᱮᱭᱟ, ᱟᱢ ᱫᱚᱦᱚ ᱢᱤᱭᱟᱹᱧ᱾ ᱫᱟᱫᱟ ᱠᱟᱱᱟᱢ, ᱢᱟᱱᱟᱣᱮᱫ ᱢᱤᱭᱟᱹᱧ ᱫᱤᱥᱚᱢ ᱦᱚᱲ ᱛᱟᱞᱟᱨᱮ, ᱤᱧ ᱫᱟᱫᱟ ᱠᱟᱱᱟᱭ᱾ ᱢᱚᱫᱚᱱ ᱦᱮᱢᱵᱨᱚᱢ, ᱤᱧ ᱫᱟᱫᱟ ᱠᱟᱱᱟᱭ᱾ ᱚᱱᱟ ᱨᱮᱱᱟᱜ ᱪᱮᱫ ᱦᱚᱸ ᱚᱥᱚᱢᱢᱟᱱ ᱵᱟᱹᱱᱩᱜᱼᱟ᱾ ᱫᱟᱫᱟ ᱠᱟᱱᱟᱢ, ᱠᱟᱱᱟᱢ᱾ ᱟᱢ ᱩᱫᱩᱜ ᱢᱮ ᱫᱟᱫᱟ, ᱫᱟᱲᱮ ᱛᱟᱢ᱾ ᱟᱪᱪᱷᱟ, ᱢᱚᱫᱚᱱ ᱦᱮᱢᱵᱨᱚᱢ ᱜᱚᱢᱠᱮ, ᱡᱚᱦᱟᱨ ᱜᱮ᱾ ᱟᱨ ᱢᱤᱫ ᱫᱷᱟᱣ ᱞᱤᱧ ᱡᱚᱦᱟᱨ ᱟᱹᱵᱤᱱ ᱠᱟᱱᱟ᱾ ᱟᱹᱵᱤᱱᱟᱜ ᱚᱥᱩᱵᱤᱫᱷᱟ ᱚᱠᱟᱴᱟᱜ? ᱟᱞᱮ ᱯᱨᱚᱢᱟᱱ ᱞᱮ ᱠᱷᱚᱡᱚᱜ ᱠᱟᱱᱟ ᱛᱚ, ᱟᱹᱵᱤᱱ ᱪᱤᱰᱤᱨ ᱦᱚᱪᱚᱭᱮ ᱵᱤᱱ᱾ ᱟᱨ ᱵᱟᱝᱠᱷᱟᱱ ᱚᱴᱟᱝ ᱮ ᱵᱤᱱ᱾ ᱟᱡ ᱜᱮ ᱯᱷᱳᱱ ᱠᱟᱛᱮ ᱞᱟᱹᱭ ᱫᱟ᱾ ᱦᱮᱸ᱾ ᱟᱵᱚ ᱛᱚ ᱵᱟᱵᱚ ᱯᱷᱳᱱ ᱠᱟᱫᱮᱭᱟ᱾ ᱟᱹᱵᱤᱱᱟᱜ ᱡᱟᱦᱟᱸ ᱵᱚᱸᱜᱟ ᱫᱟᱲᱮ, ᱚᱱᱟ ᱵᱚᱸᱜᱟ ᱫᱟᱲᱮ, ᱚᱱᱟ ᱵᱚᱸᱜᱟ ᱡᱳᱨ ᱛᱮ, ᱚᱱᱟ ᱵᱚᱸᱜᱟ ᱫᱟᱲᱮᱭᱟᱜ ᱢᱟᱱᱛᱟᱨ ᱠᱷᱚᱢᱚᱛᱟ ᱛᱮ ᱟᱹᱵᱤᱱ ᱫᱮᱠᱷᱟᱣ ᱵᱤᱱ᱾ ᱱᱤᱱᱟᱹᱜ ᱥᱩᱨ ᱨᱮ ᱢᱮᱱᱟᱭᱟ ᱚᱱᱟ ᱦᱚᱸ᱾ ᱟᱪᱪᱷᱟ, ᱵᱟᱱ ᱛᱚᱢ ᱢᱟᱨᱟᱣ ᱫᱟᱲᱮᱭᱟᱜᱼᱟ? ᱵᱟᱱ ᱛᱚᱢ ᱢᱮᱱᱟ, ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ᱾ ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ Don't touch, but don't touch. ᱢᱟ, ᱵᱟᱱ ᱢᱟᱨᱟᱣᱤᱧ ᱢᱮ᱾ ᱛᱤᱱ ᱯᱚᱨᱢᱟᱱᱚ ᱟᱨ ᱯᱟᱨ ᱞᱟᱲᱟᱭ᱾ ᱪᱚᱞᱚ᱾ ᱢᱟ, ᱵᱟᱱ ᱢᱟᱨᱟᱣ ᱢᱮ᱾ ᱡᱚᱴᱮᱫ ᱠᱷᱟᱹᱞᱤ ᱵᱟᱢ ᱧᱟᱢᱟ᱾ ᱦᱮᱸ ᱥᱮ ᱫᱟᱫᱟ? ᱡᱚᱴᱮᱫ ᱵᱟᱝ? ᱵᱟᱝ, ᱡᱚᱴᱮᱫ ᱫᱚ ᱵᱟᱝ᱾ ᱟᱢ ᱦᱚᱸ ᱵᱟᱹᱧ ᱡᱚᱴᱮᱫ ᱢᱮᱭᱟ, ᱤᱧ ᱦᱚᱸ ᱵᱟᱹᱧ ᱡᱚᱴᱮᱫ ᱢᱮᱭᱟ᱾ ᱟᱵᱚ ᱫᱚ ᱦᱚᱲᱢᱚ ᱦᱚᱲᱢᱚ ᱫᱚ ᱵᱟᱵᱚᱱ ᱞᱟᱹᱲᱦᱟᱹᱭ ᱠᱟᱱᱟ ᱫᱟᱫᱟ᱾ ᱥᱮ ᱥᱚᱯᱚᱱ ᱫᱟ? ᱚᱱᱟ ᱫᱚ ᱠᱟᱛᱷᱟ ᱵᱚ ᱛᱟᱯᱟᱢ ᱠᱟᱱᱟ᱾ ᱯᱮᱲᱟ ᱠᱟᱱᱟ, ᱟᱢ ᱦᱚᱸ ᱫᱟᱫᱟ, ᱩᱱᱤ ᱦᱚᱸ ᱫᱟᱫᱟ, ᱱᱩᱭ ᱦᱚᱸ ᱫᱟᱫᱟ᱾ ᱨᱮᱯᱮᱡ ᱠᱟᱱᱟ᱾ ᱟᱫᱚ ᱱᱚᱰᱮ ᱛᱟᱯᱟᱢ ᱵᱟᱝ᱾ ᱤᱧ ᱡᱟᱦᱟᱱᱟᱜ ᱵᱟᱹᱲᱤᱡ ᱠᱟᱛᱷᱟᱧ ᱞᱟᱹᱭ ᱠᱟᱜ ᱯᱮᱭᱟ? ᱡᱟᱦᱟᱱᱟᱜ ᱵᱟᱹᱲᱤᱡ ᱤᱧ ᱵᱮᱵᱚᱦᱟᱨ ᱠᱟᱜ ᱟᱯᱮ ᱥᱟᱶᱛᱮ? ᱵᱟᱵᱟ, ᱚᱱᱟ ᱠᱚ ᱡᱚᱛᱚ ᱟᱞᱮᱭᱟᱜ ᱢᱮᱫ ᱢᱮᱱᱟᱜ ᱠᱟᱜᱼᱟ᱾ ᱠᱮᱢᱤᱠᱮᱞ ᱡᱩᱫᱤ ᱱᱚᱰᱮ ᱤᱭᱩᱡᱟᱭ ᱫᱟᱫᱟ, ᱛᱟᱦᱚᱞᱮ ᱚᱱᱟ ᱨᱮᱱᱟᱜ ᱢᱟ ᱯᱷᱮᱨ ᱯᱚᱨᱤᱱᱟᱢ ᱮᱴᱟᱜ ᱜᱮ ᱦᱩᱭᱩᱜᱼᱟ᱾ ᱚᱱᱟ ᱢᱟ ᱡᱚᱛᱚ ᱦᱚᱲ ᱵᱚ ᱵᱟᱲᱟᱭᱟ ᱡᱮ ᱥᱟᱭᱮᱱᱥ ᱥᱟᱶᱛᱮ ᱠᱷᱮᱞᱣᱟᱲ, ᱥᱟᱭᱮᱱᱥ ᱥᱟᱶᱛᱮ ᱵᱤᱥᱥᱟᱥᱜᱷᱟᱛᱚᱠ, ᱚᱱᱟ ᱵᱟᱭ ᱦᱩᱭ ᱫᱟᱲᱮᱭᱟᱜᱼᱟ᱾ ᱥᱟᱹᱨᱤᱜᱮ ᱟᱢ ᱴᱷᱮᱱ ᱫᱟᱲᱮ ᱢᱮᱱᱟᱜᱼᱟ, ᱚᱞᱚᱠᱤᱠ᱾ ᱚᱱᱟ ᱢᱟ ᱞᱚᱠᱤᱠ ᱵᱟᱝ ᱠᱟᱱᱟ, ᱚᱱᱟ ᱢᱟ ᱞᱚᱠᱤᱠ ᱠᱟᱱ᱾ ᱠᱮᱢᱤᱠᱮᱞ ᱡᱩᱫᱤ ᱩᱱᱤ ᱤᱭᱩᱡᱽ ᱮᱫᱟᱭ, ᱛᱟᱦᱚᱞᱮ ᱞᱚᱠᱤᱠ ᱠᱟᱱᱟ᱾ ᱠᱮᱢᱤᱠᱮᱞ ᱛᱮᱢᱟ ᱟᱢ ᱦᱚᱸᱧ, ᱟᱡ ᱦᱚᱸᱧ ᱫᱟᱲᱮᱭᱟᱭᱟ᱾ ᱛᱟᱨ ᱢᱟᱱᱮ ᱠᱤ ᱤᱧ ᱵᱚᱸᱜᱟ ᱫᱟᱲᱮ ᱢᱮᱱᱟᱜ ᱛᱤᱧᱟ? ᱚᱱᱟ ᱢᱟ ᱡᱚᱛᱚ ᱦᱚᱲ ᱥᱟᱶᱛᱟ ᱮᱵᱷᱮᱱ, ᱥᱟᱶᱛᱟ ᱮᱵᱷᱮᱱ ᱟᱨ ᱢᱤᱫᱴᱮᱡ ᱠᱟᱛᱷᱟ, ᱠᱮᱢᱤᱠᱮᱞ ᱫᱚ ᱟᱹᱞᱤᱧ ᱴᱷᱮᱱ ᱦᱚᱸ ᱢᱮᱱᱟᱜᱼᱟ᱾ ᱦᱳᱭ᱾ ᱱᱤᱱ ᱫᱷᱟᱹᱵᱤᱡ ᱦᱚᱸ ᱢᱮᱱᱟᱜᱼᱟ᱾ ᱟᱹᱞᱤᱧ ᱡᱩᱫᱤ ᱚᱱᱟ ᱠᱮᱢᱤᱠᱮᱞ ᱢᱚᱫᱚᱱ ᱦᱮᱢᱵᱨᱚᱢ ᱜᱚᱢᱠᱮ ᱞᱤᱧ ᱡᱚᱢ ᱦᱚᱪᱚᱭ ᱠᱷᱟᱱ, ᱛᱟᱦᱚᱞᱮ ᱥᱮᱛᱟᱜ ᱠᱷᱚᱱᱟᱜ ᱮ ᱪᱤᱰᱤᱨᱟ᱾ ᱦᱳᱭ, ᱦᱳᱭ᱾ ᱨᱚᱵᱤᱱ ᱦᱮᱢᱵᱨᱚᱢ ᱜᱚᱢᱠᱮ ᱮᱡ ᱮ ᱢᱤᱫ ᱰᱟᱠᱛᱟᱨ ᱦᱚᱸ ᱠᱟᱱᱟᱭ᱾ ᱩᱱᱟᱹᱜ ᱨᱤᱠᱥ ᱤᱧ ᱦᱟᱛᱟᱣ ᱠᱟᱜ, ᱥᱟᱶᱛᱟ ᱮᱵᱷᱮᱱ ᱟᱹᱰᱤ ᱨᱤᱠᱥ ᱤᱧ ᱦᱟᱛᱟᱣ ᱠᱟᱜ, ᱱᱤᱱᱟᱹᱜ ᱥᱩᱯᱩᱨ ᱨᱮ ᱚᱡᱷᱟ ᱥᱟᱢᱟᱝ ᱨᱮ ᱚᱠᱚᱭ ᱦᱚᱸ ᱵᱟᱠᱚ ᱦᱮᱡ ᱫᱟᱲᱮ ᱟᱠᱟᱫ᱾ ᱠᱚᱲᱟ ᱢᱚᱰᱟ ᱠᱟᱛᱮ ᱱᱤᱱᱟᱹᱜ ᱥᱩᱨ ᱨᱮ ᱢᱮᱱᱟᱭ ᱠᱟᱫᱮᱭᱟ, ᱧᱮᱞ ᱧᱟᱢᱮᱫ ᱯᱮ ᱛᱤ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ᱾ ᱟᱡ ᱮ ᱡᱚᱴᱮᱫ ᱛᱤᱭᱳᱜᱤᱧ ᱠᱟᱱᱟ, ᱱᱤᱱᱟᱹᱜ ᱯᱷᱟᱭᱥᱟᱞᱟ ᱨᱮ ᱢᱤᱱᱟᱹᱧᱟ, ᱥᱟᱶᱛᱟ ᱮᱵᱷᱮᱱ, ᱥᱟᱶᱛᱟ ᱮᱵᱷᱮᱱ, ᱩᱱᱟᱹᱜ ᱯᱷᱟᱭᱥᱟᱞᱟ ᱨᱮ ᱢᱤᱱᱟᱹᱧᱟ ᱡᱮ ᱟᱡ ᱮ ᱡᱚᱴᱮᱫ ᱛᱤᱭᱳᱜ ᱫᱟᱲᱮᱭᱟᱹᱧᱟ, ᱠᱮᱢᱤᱠᱮᱞ ᱡᱚᱠᱷᱚᱱ ᱛᱚᱠᱷᱚᱱ ᱮᱢ ᱫᱟᱲᱮᱭᱟᱹᱧᱟ, ᱮᱱᱛᱮ ᱨᱮᱦᱚᱸ ᱩᱱᱤᱧ ᱢᱮᱛᱟᱭ ᱠᱟᱱᱟ, ᱟᱢ ᱩᱫᱩᱜᱽ ᱢᱮ ᱫᱟᱲᱮ, ᱤᱧ ᱢᱤᱱᱟᱹᱧᱟ ᱥᱟᱯᱲᱟᱣ, ᱠᱚᱲᱟᱢ᱾ ᱜᱷᱚᱲᱤ ᱧᱮᱞ ᱢᱮ᱾ ᱱᱚᱜᱼᱚᱭ ᱛᱚ, 6ᱴᱟ ᱵᱟᱡᱟᱣ ᱞᱟᱹᱜᱤᱫᱚᱜ᱾ ᱴᱷᱤᱠ᱾ ᱴᱷᱤᱠ ᱜᱮᱭᱟ, ᱳᱠᱮ, ᱱᱳ ᱯᱨᱚᱵᱞᱮᱢ᱾ ᱛᱤᱱ ᱜᱷᱟᱹᱲᱤᱡ ᱞᱮᱴ ᱠᱷᱟᱱ ᱩᱱ ᱜᱷᱟᱹᱲᱤᱡ ᱢᱟᱵᱚ ᱪᱟᱞᱟᱣ ᱜᱮᱭᱟ᱾ ᱜᱚᱸᱥᱟᱭ, ᱜᱚᱸᱥᱟᱭ, ᱩᱭᱦᱟᱹᱨᱮᱢ ᱫᱷᱟᱹᱨᱛᱤ ᱨᱤᱱᱤᱡ ᱟᱢ ᱚᱠᱚᱭᱟᱜ ᱠᱟᱱᱟᱢ? ᱜᱚᱸᱥᱟᱭ ᱜᱩᱨᱩ ᱢᱮᱱ ᱢᱮ᱾ ᱵᱟᱵᱟ ᱠᱮ ᱱᱤᱛᱚᱜ ᱢᱟᱹᱡᱷᱤ ᱨᱚᱵᱤᱱ ᱦᱮᱢᱵᱨᱚᱢ, ᱨᱚᱵᱤᱱ ᱦᱮᱢᱵᱨᱚᱢ᱾ ᱟᱛᱟ ᱢᱚᱦᱟᱵᱚᱨᱮ᱾ ᱫᱟᱫᱟ, ᱟᱨᱦᱚᱸᱧ ᱢᱮᱛᱟᱢᱟ, ᱱᱮᱦᱚᱨᱟᱢ ᱠᱟᱹᱱᱟᱹᱧ ᱫᱟᱫᱟ, ᱥᱮᱨᱮᱧ ᱵᱟᱝ ᱠᱟᱛᱮ, ᱥᱮᱨᱮᱧ ᱵᱟᱝ ᱠᱟᱛᱮ ᱟᱢᱟᱜ ᱫᱟᱲᱮ ᱟᱵᱚ ᱩᱫᱩᱜ ᱟᱞᱟᱝ ᱢᱮ, ᱫᱤᱥᱚᱢ ᱨᱮᱱ ᱦᱚᱲ ᱠᱚ ᱠᱚᱭᱚᱜ ᱟᱪᱪᱷᱟ, ᱨᱚᱵᱤᱱ ᱦᱮᱢᱵᱨᱚᱢ ᱜᱚᱢᱠᱮ, ᱦᱮᱸ᱾ ᱥᱮᱨᱮᱧ ᱜᱮ ᱯᱟᱪᱮ ᱦᱚᱭᱛᱚ ᱢᱟᱱᱛᱟᱨᱮ ᱢᱮᱱᱫᱟᱭ ᱩᱱᱤ᱾ ᱟᱫᱚ ᱵᱟᱹᱞᱤᱧ ᱪᱤᱠᱟᱹᱜ ᱠᱟᱱᱟ ᱪᱮᱫᱟᱜ? ᱢᱟᱱᱛᱟᱨ ᱦᱩᱭ ᱫᱟᱲᱮᱭᱟᱜᱼᱟ᱾ ᱫᱮᱠᱷᱮ, ᱫᱮᱠᱷᱟ ᱡᱟᱠ᱾ ᱟᱪᱪᱷᱟ, ᱴᱷᱤᱠ᱾ ᱟᱪᱪᱷᱟ, ᱧᱮᱞ ᱞᱮᱜᱮ ᱵᱚ, ᱥᱟᱶᱛᱟ ᱮᱵᱷᱮᱱ ᱯᱟᱥᱮ ᱟᱭᱟᱜ ᱥᱮᱨᱮᱧ ᱜᱮ ᱢᱚᱱᱛᱚᱨ ᱠᱟᱱ᱾ ᱦᱮᱸ, ᱥᱮᱨᱮᱧ ᱜᱮ ᱢᱟᱱᱛᱟᱨ ᱠᱟᱱᱟ, ᱦᱳᱭ᱾ ᱚᱞ ᱢᱮᱥᱮ ᱚᱱᱚᱞᱤᱭᱟᱹ ᱠᱚᱞᱚᱢᱮᱢ ᱴᱷᱮᱞᱟᱣᱟ, ᱵᱤᱥᱥᱚ ᱠᱚᱵᱤ ᱨᱚᱵᱤ ᱴᱷᱟᱹᱠᱩᱨ ᱵᱟᱢ ᱧᱮᱞ ᱟᱠᱟᱫᱮ, ᱢᱮᱱ ᱠᱟᱛᱮ ᱢᱟᱨᱥᱟᱞ ᱠᱟᱛᱮ ᱤᱥᱚᱨ ᱪᱚᱱᱫᱨᱚ ᱢᱚᱦᱟᱫᱮᱵ᱾ ᱚᱠᱚᱭᱟᱜ ᱵᱚᱨ, ᱚᱠᱚᱭᱟᱜ ᱥᱮᱠ, ᱩᱭᱦᱟᱹᱨᱤᱧᱟ ᱢᱤᱫ ᱫᱤᱱ ᱟᱯᱮ᱾ ᱡᱤᱣᱤ ᱪᱟᱞᱟᱜ ᱢᱟᱭᱟᱢ ᱞᱮᱸᱜᱮ ᱵᱷᱚᱜᱽᱱᱟᱰᱤ, ᱡᱟᱦᱟᱸᱭ ᱡᱳᱫᱷᱟ ᱵᱟᱭ ᱵᱟᱵᱟ ᱛᱤᱞᱠᱟᱹ ᱢᱟᱹᱡᱷᱤ ᱫᱷᱟᱹᱨᱛᱤ ᱨᱮ ᱚᱲᱥᱚᱝ ᱵᱚᱞᱚ ᱟᱪᱪᱷᱟ, ᱢᱤᱫ ᱴᱟᱭᱤᱢ ᱧᱮᱞ ᱵᱮᱱ᱾ ᱟᱵᱮᱱ ᱴᱟᱭᱤᱢ ᱞᱤᱧ ᱧᱮᱞ ᱫᱟ᱾ ᱢᱟᱥᱮ ᱳᱠᱮ᱾ ᱜᱚᱸᱥᱟᱭ᱾ ᱪᱮᱫᱟᱜ ᱥᱮ ᱩᱱᱟᱹᱜ ᱜᱷᱟᱹᱲᱤᱡ ᱟᱵᱚ ᱴᱷᱮᱱ ᱴᱟᱭᱤᱢ ᱵᱟᱹᱱᱩᱜᱼᱟ ᱡᱮ 1 ᱜᱷᱚᱱᱴᱟ, 2 ᱜᱷᱚᱱᱴᱟ ᱫᱷᱟᱹᱨᱤᱡ ᱵᱚ ᱟᱸᱡᱚᱢ ᱟᱵᱚ᱾ ᱦᱤᱡᱩᱜ ᱚᱱᱚᱞᱤᱭᱟᱹ ᱜᱩᱡᱩᱜ ᱟᱢ ᱥᱟᱶᱛᱟ ᱨᱮ ᱵᱟᱢ ᱵᱟᱰᱟᱭᱟ ᱪᱚ᱾ ᱪᱟᱸᱫᱚ ᱫᱷᱟᱹᱨᱛᱤ ᱨᱮ ᱚᱞ ᱠᱮᱫ ᱵᱚᱸᱜᱟ ᱯᱚᱨ ᱢᱟᱱᱣᱟ ᱦᱚᱯᱚᱱ ᱪᱮᱱᱮ ᱠᱚᱛᱮ ᱧᱮᱞ ᱧᱟᱢᱚᱜ ᱠᱟᱱᱟ? ᱞᱟᱸᱫᱟ᱾ ᱚᱠᱚᱭ ᱴᱷᱮᱱ ᱡᱟᱱᱟᱢ ᱞᱮᱠᱷᱟᱱ ᱢᱟ ᱜᱚᱸᱥᱟᱭᱮᱧ ᱞᱟᱹᱭᱟᱜ ᱠᱚ, ᱢᱟ ᱜᱚᱸᱥᱟᱭᱮᱧ ᱞᱟᱹᱭᱟᱜ ᱠᱞᱤᱭᱟᱨ ᱠᱚ ᱧᱮᱞᱚᱜ ᱠᱟᱱᱟ? ᱡᱟᱦᱮᱨ ᱵᱚᱸᱜᱟ ᱥᱟᱱᱛᱟᱲ᱾ ᱛᱮᱦᱮᱧ ᱠᱷᱚᱱ ᱟᱞᱮ ᱡᱩᱠᱛᱤᱵᱟᱫᱤ ᱯᱟᱦᱴᱟ ᱥᱮᱫ ᱠᱷᱚᱱ ᱴᱟᱭᱤᱢ ᱮᱠᱷᱚᱱᱳ 4 ᱢᱤᱱᱤᱴ ᱵᱤᱱ ᱮᱠᱥᱴᱨᱟ ᱵᱤᱱ ᱦᱟᱛᱟᱣ ᱠᱮᱫᱟ ᱱᱚᱣᱟ ᱥᱮᱨᱮᱧ ᱛᱩᱞᱩᱡ ᱛᱮ, 6ᱴᱟ ᱵᱟᱡᱟᱣ ᱮᱱᱟ, ᱢᱮᱱᱠᱷᱟᱱ ᱵᱟᱝ ᱦᱩᱭ ᱞᱮᱱᱟ᱾ ᱟᱞᱮ ᱴᱟᱭᱢᱤᱝ ᱮᱠᱟᱱ ᱰᱟᱣᱩᱱ ᱞᱮ ᱫᱚᱦᱚ ᱞᱮᱜᱼᱟ᱾ ᱱᱚᱣᱟ ᱜᱷᱚᱲᱤ ᱨᱮ, ᱜᱷᱚᱲᱤ ᱠᱟᱹᱴᱤᱡ ᱧᱮᱞ ᱵᱮᱱ ᱜᱚᱢᱠᱮ, ᱱᱚᱣᱟ ᱜᱷᱚᱲᱤ ᱨᱮ, ᱱᱚᱣᱟ ᱵᱷᱤᱛᱟᱹᱨ ᱛᱮ